ᱛᱚ ᱜᱟᱛᱮ ᱠᱚ, ᱧᱮᱞᱮᱫ ᱛᱟᱞᱮ ᱯᱮ, ᱛᱤᱦᱤᱧᱟᱜ ᱠᱚᱢᱮᱰᱤ ᱵᱷᱤᱰᱤᱭᱳ ᱢᱤᱫᱴᱮᱱ ᱞᱮ ᱨᱳᱞ ᱞᱮ ᱫᱷᱩᱨᱟᱹᱣ ᱠᱟᱱ ᱜᱮᱭᱟ, ᱥᱩᱴᱤᱝ ᱮᱫ ᱜᱮᱭᱟᱞᱮ ᱦᱟᱸᱜ᱾ ᱟᱫᱚ ᱦᱟᱹᱱᱤ ᱢᱮᱱᱟᱭ ᱛᱟᱞᱮᱭᱟ ᱠᱚᱢᱮᱰᱤᱭᱟᱱ ᱠᱚᱲᱟᱴᱟᱜ, ᱦᱟᱹᱱᱤ ᱢᱟᱲᱟᱝ ᱥᱮᱫ ᱨᱮ ᱢᱮᱱᱟᱭᱟ, ᱵᱮᱜᱽ ᱮ ᱡᱩᱛᱮᱫ ᱛᱟᱭᱟ᱾ ᱟᱨ ᱧᱮᱞ ᱞᱮ ᱛᱟᱵᱚᱱ ᱯᱮ, ᱵᱟᱭᱨᱮ ᱠᱟᱹᱢᱤ ᱪᱟᱞᱟᱜ ᱞᱟᱹᱜᱤᱫ ᱚᱱᱟ ᱠᱳᱨᱳᱱᱟ ᱵᱷᱟᱭᱨᱟᱥ ᱨᱮ᱾ ᱧᱮᱞᱮ ᱯᱮ ᱟᱫᱚ᱾ ᱛᱟᱨᱯᱚᱨ ᱩᱱᱤ ᱯᱮ ᱧᱮᱞᱮ ᱠᱟᱱ ᱛᱟᱞᱮᱭᱟ, ᱩᱱᱤ ᱢᱩᱴᱩ ᱜᱮ, ᱱᱩᱭ ᱜᱮ ᱢᱤᱫᱴᱟᱝ ᱯᱩᱞᱤᱥ ᱠᱟᱱ ᱛᱟᱞᱮᱭᱟᱭ᱾ ᱠᱚᱭᱚᱜ ᱢᱮ ᱯᱩᱞᱤᱥ, ᱵᱟᱢ ᱠᱚᱭᱚᱜ ᱫᱚ᱾ ᱦᱳᱭ, ᱱᱩᱭ ᱜᱮ ᱯᱩᱞᱤᱥ ᱠᱚᱲᱟ ᱠᱟᱱ ᱛᱟᱞᱮᱭᱟᱭ᱾ ᱱᱩᱭ᱾ ᱱᱩᱭ ᱫᱚ ᱦᱩᱭᱩᱜ ᱠᱟᱱᱟ ᱟᱞᱮ ᱨᱮᱱ ᱯᱩᱞᱤᱥ᱾ ᱱᱩᱭ ᱯᱩᱞᱤᱥ, ᱱᱩᱭ ᱢᱩᱴᱩ ᱯᱩᱞᱤᱥ ᱠᱟᱱ ᱛᱟᱞᱮᱭᱟ, ᱢᱩᱴᱩ ᱯᱩᱞᱤᱥ᱾ ᱱᱩᱭ᱾ ᱛᱟᱨᱯᱚᱨ ᱢᱮᱱᱟᱭᱟ ᱱᱩᱭ ᱦᱚᱸ ᱵᱟᱭᱨᱮ ᱠᱟᱹᱢᱤ ᱪᱟᱞᱟᱜ ᱠᱚᱲᱟᱴᱟᱜ ᱜᱮ ᱦᱩᱭ ᱛᱟᱞᱮ᱾ ᱵᱟᱭᱨᱮ ᱠᱟᱹᱢᱤ ᱞᱤᱧ ᱪᱟᱞᱟᱜ ᱠᱟᱱᱟ᱾ ᱧᱮᱞ ᱠᱟᱱ ᱜᱮᱭᱟ ᱯᱮ᱾ ᱯᱚᱭᱥᱟ ᱠᱚ ᱪᱟᱵᱟᱣ ᱟᱠᱟᱱ ᱛᱟᱹᱞᱤᱧᱟ ᱯᱩᱨᱟᱹ᱾ ᱦᱳᱭ, ᱚᱱᱟ ᱞᱚᱠᱰᱟᱣᱩᱱ ᱨᱮ᱾ ᱟᱨ ᱵᱟᱹᱠᱤ ᱥᱚᱢᱚᱭ ᱢᱟ ᱫᱟᱬᱟ ᱠᱟᱛᱮ ᱠᱤᱱ ᱨᱩᱣᱟᱹᱲ ᱠᱟᱱᱟ᱾ ᱠᱚᱲᱟ ᱠᱚᱣᱟᱜ ᱱᱚᱝᱠᱟᱱᱟᱜ ᱵᱮᱜᱽ ᱞᱤᱧ ᱤᱫᱤᱭᱮᱫᱟ, ᱧᱮᱞ ᱛᱟᱹᱞᱤᱧ ᱯᱮ᱾ ᱦᱳᱭ, ᱩᱱᱤᱭᱟᱜ ᱵᱮᱜᱽ ᱯᱮ ᱧᱮᱞᱮᱫ ᱛᱟᱭᱟ, ᱱᱚᱜᱼᱚᱭ ᱥᱩᱴᱤᱝ ᱞᱟᱹᱜᱤᱫ ᱨᱮᱰᱤ ᱟᱠᱟᱫ ᱛᱟᱭᱟ᱾ ᱵᱮᱜᱽ ᱫᱚᱭᱟ, ᱛᱟᱦᱞᱮ ᱤᱧ ᱫᱚ ᱵᱮᱜᱽ ᱵᱟᱹᱱᱩᱜ ᱛᱤᱧᱟ, ᱟᱢᱟᱜ ᱵᱮᱜᱽ ᱨᱮ ᱛᱟᱦᱞᱮ ᱥᱟᱵᱟᱣᱟ᱾ ᱮᱭᱟ, ᱱᱚᱰᱮ ᱜᱮ ᱛᱟᱨᱯᱚᱨ ᱩᱱᱠᱩ ᱠᱚᱲᱟ ᱠᱚ ᱦᱮᱱᱟᱜ ᱠᱚ ᱛᱟᱠᱚ ᱞᱟᱹᱭᱟ, ᱠᱤᱪᱷᱩ ᱫᱩᱲᱩᱵ ᱡᱤᱨᱟᱹᱣ ᱠᱟᱱ ᱛᱟᱞᱮᱭᱟ ᱠᱚ, ᱧᱮᱞᱚᱜ ᱠᱟᱱ ᱜᱮᱭᱟ ᱠᱚ ᱦᱟᱸᱜ᱾ ᱩᱱᱠᱩ ᱡᱤᱨᱟᱹᱣ ᱦᱟᱛᱟᱲ ᱠᱟᱱ ᱛᱟᱞᱮᱭᱟ ᱠᱚ, ᱟᱨᱟᱢ ᱠᱟᱫᱟ ᱠᱚ ᱱᱟᱥᱮᱱᱟᱜ᱾ ᱱᱩᱠᱩ ᱫᱚ ᱛᱟᱨᱯᱚᱨᱮ ᱵᱟᱨᱮ ᱥᱩᱴᱤᱝ ᱞᱮ ᱟᱨᱟᱢᱵᱚᱭᱟ᱾ ᱩᱱᱠᱩ ᱞᱟᱛᱟᱨ ᱨᱮ ᱢᱮᱱᱟᱜ ᱟᱠᱟᱫ ᱠᱚᱣᱟ, ᱩᱱᱠᱩ ᱠᱟᱹᱴᱤᱡ ᱠᱚ ᱨᱮᱥᱴ ᱧᱚᱜ ᱟᱠᱟᱫ ᱛᱟᱞᱮᱭᱟ, ᱩᱱᱠᱩ ᱠᱚ ᱢᱟᱹᱨ ᱦᱟᱛᱟᱲᱮᱫ ᱛᱟᱞᱮᱭᱟ ᱠᱟᱹᱴᱤᱡ᱾ ᱩᱱᱠᱩ ᱢᱟᱹᱨ ᱢᱟᱹᱨ ᱛᱮᱠᱚ ᱦᱟᱹᱴᱤᱧ᱾ ᱛᱟᱨᱯᱚᱨ ᱛᱮ ᱩᱱᱠᱩ ᱢᱮᱱᱟᱜ ᱟᱠᱟᱫ ᱠᱚᱜᱮᱭᱟ᱾ ᱮᱵᱟᱨᱮ ᱥᱩᱴᱤᱝ ᱞᱮ ᱮᱦᱚᱵ ᱮᱫᱟ, ᱧᱮᱞ ᱛᱟᱞᱮ ᱯᱮ, ᱱᱚᱝᱠᱟ ᱜᱮ ᱧᱮᱞ ᱵᱮᱜᱽ ᱨᱮ ᱛᱟᱦᱮᱱ ᱛᱟᱞᱮ ᱯᱮ, ᱟᱨ ᱠᱟᱹᱴᱤᱡ ᱥᱟᱯᱳᱨᱴ ᱮᱢᱟᱞᱮ ᱯᱮ᱾ ᱢᱟ ᱞᱟᱹᱭ ᱵᱮᱱ, ᱟᱵᱮᱱᱟᱜ ᱡᱟᱦᱟᱱ ᱪᱮᱫ ᱞᱟᱹᱭ ᱛᱮᱱᱟᱜ ᱠᱚ ᱢᱮᱱᱟᱜᱼᱟ, ᱢᱟ ᱞᱟᱹᱭ ᱛᱟᱵᱚᱱ ᱢᱮ᱾ ᱦᱳᱭ, ᱵᱟᱭᱨᱮ ᱠᱟᱹᱢᱤ ᱪᱟᱞᱟᱜ ᱟᱭ᱾ ᱚᱠᱚᱭ? ᱟᱢ, ᱟᱢ᱾ ᱢᱟ ᱟᱫᱚ ᱞᱟᱹᱭ ᱢᱮ᱾ ᱦᱳᱭ, ᱥᱟᱶᱛᱮ ᱟᱢ ᱥᱟᱥᱟᱝ ᱜᱮᱧᱡᱤ, ᱟᱢ ᱦᱚᱸ᱾ ᱛᱤᱱᱟᱹᱜ ᱞᱟᱝ ᱨᱳᱡᱽᱜᱟᱨ ᱵᱟᱭᱨᱮ, ᱛᱤᱱᱟᱹᱜ ᱫᱤᱱ ᱞᱟᱝ ᱛᱟᱦᱮᱱᱟ, ᱦᱮᱸ ᱥᱮ ᱵᱟᱝ? ᱚᱱᱟ ᱫᱚ ᱛᱟᱦᱮᱸ ᱫᱚ ᱵᱟᱝ ᱨᱮᱦᱚᱸ᱾ ᱱᱩᱠᱩ ᱟᱵᱚ ᱥᱟᱯᱳᱨᱴ ᱮᱢ ᱞᱟᱹᱜᱤᱫ ᱛᱮ᱾ ᱦᱮᱸ ᱛᱚ᱾ ᱦᱳᱭ᱾ ᱟᱞᱮ ᱱᱩᱠᱩ, ᱟᱞᱮ ᱥᱩᱢᱩᱝ ᱟᱞᱮ ᱟᱯᱮ ᱞᱟᱹᱜᱤᱫ ᱛᱮ ᱟᱹᱰᱤ ᱵᱷᱟᱹᱜᱤ ᱵᱷᱟᱹᱜᱤ ᱠᱚᱢᱮᱰᱤ ᱞᱮ ᱵᱮᱱᱟᱣᱟ, ᱟᱨ ᱟᱞᱮ ᱥᱟᱯᱳᱨᱴ ᱮᱢᱟ ᱞᱮᱯᱮ, ᱤᱱᱟᱹ ᱠᱷᱟᱱ ᱟᱨᱦᱚᱸ ᱞᱮ ᱵᱮᱱᱟᱣᱟ ᱱᱚᱝᱠᱟ ᱜᱮ ᱠᱚᱢᱮᱰᱤ᱾ ᱢᱟ ᱮᱱᱠᱷᱟᱱ ᱟᱞᱮᱭᱟᱜ ᱵᱷᱤᱰᱤᱭᱳ ᱞᱟᱭᱤᱠ ᱛᱟᱞᱮ ᱯᱮ ᱟᱨ ᱥᱟᱱᱟᱢ ᱫᱩᱨᱟᱹᱱ ᱦᱚᱲ ᱴᱷᱮᱱ ᱥᱮᱭᱟᱨ ᱛᱟᱞᱮ ᱯᱮ᱾ ᱟᱞᱮᱭᱟᱜ ᱪᱮᱱᱮᱞ ᱡᱟᱦᱟᱸᱭ ᱠᱚ ᱵᱟᱝ ᱯᱮ ᱥᱟᱵᱥᱠᱨᱟᱭᱤᱵ ᱠᱟᱫᱟ, ᱩᱱᱠᱩ ᱠᱚᱫᱚ ᱥᱟᱵᱥᱠᱨᱟᱭᱤᱵ ᱛᱟᱞᱮ ᱯᱮ᱾ ᱢᱟ ᱮᱱᱠᱷᱟᱱ ᱡᱚᱦᱟᱨ ᱜᱮ, ᱛᱮᱦᱮᱧᱟᱜ ᱵᱷᱤᱰᱤᱭᱳ ᱫᱚ ᱱᱤᱱᱟᱹᱜ ᱜᱟᱱ ᱜᱮ᱾ ᱛᱮᱦᱮᱧ ᱫᱚᱞᱮ ᱢᱩᱪᱟᱹᱫ ᱮᱫᱟ ᱱᱚᱣᱟ ᱫᱚ, ᱮᱵᱟᱨᱮ ᱥᱩᱴᱤᱝ ᱞᱮ ᱟᱨᱟᱢᱵᱚ ᱞᱮᱜᱮ᱾ ᱵᱞᱚᱜ ᱵᱷᱤᱰᱤᱭᱳ ᱫᱚ ᱢᱩᱪᱟᱹᱫ᱾ ᱢᱟ ᱮᱱᱠᱷᱟᱱ ᱡᱚᱦᱟᱨ ᱜᱮ᱾